ᱱᱚᱨᱢᱮᱞ ᱵᱚᱭ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱪᱮᱫ ᱞᱮᱠᱟ ᱢᱮᱱᱟᱜ ᱢᱮᱭᱟ, ᱱᱚᱨᱢᱮᱞ ᱵᱚᱭ? Good evening. ᱚᱠᱟᱨᱮ ᱢᱮᱱᱟᱜ ᱢᱮᱭᱟ ᱱᱤᱛᱚᱜ ᱫᱚ? ᱪᱚᱞᱚ, ᱱᱟᱯᱟᱭ ᱨᱮᱜᱮ ᱛᱟᱦᱮᱱ ᱢᱮ᱾ ᱱᱤᱛᱚᱜ ᱫᱚ ᱚᱠᱟᱨᱮ ᱢᱮᱱᱟᱜ ᱢᱮᱭᱟ? ᱚᱲᱟᱜ ᱮᱢ ᱥᱮᱴᱮᱨ ᱟᱠᱟᱱᱟ ᱥᱮ? ᱛᱤᱥᱮᱢ ᱥᱮᱴᱮᱨ ᱟᱠᱟᱱᱟ ᱚᱲᱟᱜ ᱫᱚ? ᱥᱚᱨᱦᱟᱭ ᱵᱟᱝ? ᱛᱮᱦᱮᱧ ᱜᱟᱯᱟ ᱯᱮ᱾ ᱛᱮᱦᱮᱧ ᱯᱮ ᱥᱚᱨᱦᱟᱭᱚᱜ ᱠᱟᱱᱟ? ᱥᱮ ᱛᱤᱥ? 10 ᱛᱟᱹᱨᱤᱠᱷ? ᱦᱚᱞᱟ ᱵᱟᱝ? ᱪᱟᱞᱟᱣ᱾ ᱟᱹᱰᱤ ᱡᱳᱨ ᱯᱮ ᱨᱟᱹᱥᱠᱟᱹ ᱠᱮᱫ ᱛᱟᱵᱚᱣᱟ ᱟᱫᱚ᱾ ᱨᱟᱡᱮᱥ ᱢᱩᱨᱢᱩ, ᱡᱚᱦᱟᱨ ᱜᱮ᱾ ᱪᱮᱫ ᱞᱮᱠᱟ ᱥᱚᱦᱨᱟᱭ ᱯᱮ ᱢᱟᱱᱟᱣ ᱠᱮᱜᱼᱟ? ᱟᱨ ᱛᱤᱥᱚᱜ ᱯᱮ ᱥᱟᱠᱨᱟᱛᱚᱜ ᱠᱟᱱᱟ, ᱱᱚᱨᱢᱟᱞ ᱵᱚᱭ? ᱟᱹᱰᱤ ᱨᱟᱹᱥᱠᱟᱹ ᱜᱮ ᱢᱟᱱᱟᱣ ᱛᱟᱵᱚ ᱯᱮ᱾ ᱟᱪᱪᱷᱟ, ᱪᱚᱞᱚ, 25ᱮ ᱵᱟᱝ? ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱞᱮ ᱦᱚᱸ ᱱᱟᱜ ᱞᱮ ᱜᱟᱯᱟ ᱢᱮᱭᱟᱝ ᱠᱚ ᱥᱮᱱ ᱜᱮ ᱱᱟᱜ ᱞᱮ ᱥᱟᱠᱨᱟᱛᱚᱜᱼᱟ᱾ ᱱᱤᱭᱟᱹ ᱠᱚ ᱢᱚᱫᱽᱫᱷᱮ ᱨᱮᱜᱮ ᱱᱤᱛᱚᱜ ᱫᱚ, ᱟᱯᱮ ᱚᱱᱛᱮ ᱫᱚ ᱱᱤᱛᱚᱜ ᱫᱚ ᱥᱚᱨᱦᱟᱭ ᱠᱚ ᱯᱞᱟᱥ ᱥᱟᱠᱨᱟᱛ ᱠᱚ, ᱟᱨ ᱟᱞᱮ ᱱᱚᱛᱮ ᱫᱚ ᱱᱟᱜ ᱥᱩᱫᱷᱩ ᱥᱟᱠᱨᱟᱛ ᱜᱮ᱾ ᱟᱞᱮ ᱫᱚ ᱜᱟᱯᱟ ᱢᱮᱭᱟᱝ ᱠᱚ ᱥᱮᱱ ᱫᱚ ᱱᱟᱜ ᱞᱮ ᱥᱟᱠᱨᱟᱛᱚᱜᱼᱟ᱾ ᱟᱨ ᱵᱟᱹᱵᱩᱨᱟᱢ ᱢᱟᱱᱰᱤ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ ᱵᱟᱹᱵᱩᱨᱟᱢ? ᱛᱮᱦᱮᱧ ᱫᱚ ᱚᱠᱟ ᱥᱮᱱ ᱦᱚᱸ ᱵᱟᱹᱧ ᱥᱮᱱ ᱟᱠᱟᱱᱟ᱾ ᱚᱠᱟ ᱥᱮᱱ ᱦᱚᱸ ᱵᱟᱝ ᱥᱮᱱ ᱦᱩᱭ ᱠᱟᱱᱟ ᱛᱮᱦᱮᱧ ᱫᱚ᱾ ᱠᱟᱹᱢᱤ ᱜᱮ ᱟᱹᱰᱤ ᱜᱟᱱ, ᱚᱱᱟ ᱠᱷᱟᱹᱛᱤᱨ ᱵᱟᱝ ᱪᱟᱞᱟᱣ ᱫᱟᱲᱮᱭᱟᱜ ᱠᱟᱹᱱᱟᱹᱧ ᱵᱟᱨᱦᱮ ᱠᱚ᱾ ᱟᱪᱪᱷᱟ, ᱟᱯᱮ ᱚᱱᱛᱮ ᱫᱚ ᱫᱚᱢᱮ ᱨᱟᱵᱟᱝ ᱠᱟᱱᱟ ᱵᱟᱥᱮ? ᱱᱚᱛᱮ ᱦᱚᱸ ᱚᱱᱠᱟ ᱜᱮ᱾ ᱱᱤᱛᱚᱜ ᱚᱲᱟᱜ ᱨᱮ ᱢᱮᱱᱟᱜ ᱢᱮᱭᱟ ᱛᱚ? ᱥᱮ ᱠᱳᱞᱠᱟᱛᱟ ᱨᱮᱜᱮ ᱢᱮᱱᱟᱜ ᱢᱮᱭᱟ? ᱚᱱᱠᱟ ᱜᱮ ᱨᱟᱵᱟᱝ ᱵᱩᱡᱷᱟᱹᱜ ᱠᱟᱱᱟ ᱵᱟᱝ? ᱪᱟᱵᱟᱭᱮᱱᱟ, ᱚᱱᱟ ᱫᱚ 31 ᱛᱟᱹᱨᱤᱠᱷ ᱜᱮ ᱪᱟᱵᱟᱭᱮᱱᱟ᱾ 31 ᱛᱟᱹᱨᱤᱠᱷ ᱦᱤᱞᱳᱜ ᱫᱚ ᱟᱫᱚ ᱦᱳᱞ ᱱᱟᱭᱤᱴ, ᱡᱮᱴᱟ 1 ᱡᱟᱱᱩᱣᱟᱨᱤ ᱟᱨᱠᱤ ᱧᱩᱨᱩᱜ ᱠᱟᱱᱟ ᱱᱟᱜ ᱥᱮᱛᱟᱜ᱾ ᱪᱟᱵᱟᱭᱮᱱᱟ ᱚᱱᱟ ᱫᱚ᱾ ᱟᱹᱫᱤᱵᱟᱹᱥᱤ ᱢᱮᱞᱟ ᱫᱚ᱾ ᱥᱟᱹᱲᱤᱧ ᱦᱟᱛᱟᱣ ᱠᱟᱜᱼᱟ, ᱥᱟᱹᱲᱤᱧ ᱦᱟᱛᱟᱣ ᱠᱟᱜᱼᱟ, ᱛᱟᱨᱯᱚᱨ ᱵᱟᱵᱟ ᱟᱨᱠᱤ ᱡᱟᱦᱟᱸ ᱠᱚ ᱟᱡᱟᱜ ᱯᱨᱚᱭᱳᱡᱚᱱᱤᱭᱚ ᱡᱤᱱᱤᱥ ᱛᱟᱭ, ᱚᱱᱟ ᱠᱚᱭ ᱦᱟᱛᱟᱣ ᱟᱠᱟᱫᱼᱟᱭ᱾ ᱤᱧ ᱫᱚ ᱡᱟᱥᱴ ᱥᱟᱹᱲᱤ ᱜᱤᱧ ᱦᱟᱛᱟᱣ ᱟᱠᱟᱫᱼᱟ ᱟᱨ ᱵᱟᱵᱟ ᱦᱟᱛᱟᱣ ᱟᱠᱟᱫᱼᱟᱭ᱾ ᱵᱟᱝᱜᱮ, ᱚᱱᱟ ᱫᱚ ᱵᱟᱹᱧ ᱦᱟᱛᱟᱣ ᱠᱟᱜᱼᱟ᱾ ᱚᱱᱟ ᱥᱟᱹᱲᱤ ᱫᱚ ᱵᱟᱹᱧ ᱦᱟᱛᱟᱣ ᱠᱟᱜᱼᱟ, ᱢᱟᱱᱮ ᱚᱱᱠᱟᱱ ᱴᱟᱭᱤᱯᱟᱜ ᱜᱮ, ᱮᱴᱟᱜ, ᱢᱟᱱᱮ ᱚᱱᱠᱟᱱ ᱴᱟᱭᱤᱯᱟᱜ ᱜᱮ, ᱠᱟᱹᱴᱤᱡ ᱚᱱᱟ ᱨᱮᱱᱟᱜ ᱯᱨᱤᱱᱴ ᱫᱚ ᱟᱞᱟᱫᱟ ᱜᱮᱭᱟ᱾ ᱚᱠᱟᱴᱟᱜ ᱡᱟᱦᱟᱸᱧ ᱥᱟᱵᱮᱫ ᱛᱟᱦᱮᱸᱫ, ᱚᱱᱟ ᱫᱚ ᱦᱩᱭᱩᱜ ᱠᱟᱱᱟ ᱯᱨᱤᱱᱴ ᱴᱟᱜ ᱟᱞᱟᱫᱟ ᱜᱮᱭᱟ᱾ ᱢᱟᱱᱮ ᱚᱱᱠᱟᱱ ᱴᱟᱭᱤᱯᱟᱜ ᱜᱮ, ᱠᱤᱱᱛᱩ ᱯᱨᱤᱱᱴ ᱟᱞᱟᱫᱟ ᱜᱮᱭᱟ, ᱚᱱᱠᱟᱱᱟᱜ ᱤᱧ ᱦᱟᱛᱟᱣ ᱠᱟᱜᱼᱟ᱾ ᱚᱱᱟ ᱫᱚ ᱡᱮᱴᱟ, ᱚᱱᱟ ᱫᱚ ᱦᱩᱭᱩᱜ ᱠᱟᱱᱟ ᱱᱚᱨᱢᱮᱞ ᱢᱚᱫᱽᱫᱷᱮ ᱨᱮ ᱛᱟᱦᱮᱸ ᱞᱮᱱᱟ, ᱡᱮᱴᱟᱛᱮ ᱯᱤᱠᱪᱟᱨ ᱤᱧ ᱛᱩᱞᱟᱹᱣ ᱠᱟᱱᱟ, ᱚᱱᱟ ᱫᱚ ᱱᱚᱨᱢᱮᱞ ᱜᱮ᱾ ᱟᱨ ᱚᱠᱟᱧ ᱦᱟᱛᱟᱣ ᱟᱠᱟᱫ ᱫᱚ, ᱚᱱᱟ ᱨᱮᱫᱚ ᱠᱟᱹᱴᱤᱡ ᱰᱤᱡᱟᱭᱤᱱ ᱠᱚ ᱢᱮᱱᱟᱜ ᱟᱹᱱᱤᱡ, ᱤᱱᱟᱹᱜᱮ᱾ murmu.com, ᱡᱚᱦᱟᱨ ᱜᱮ᱾ murmu.com, ᱪᱮᱫ ᱞᱮᱠᱟ ᱢᱮᱱᱟᱜ ᱢᱮᱭᱟ? ᱚᱱᱟ ᱫᱚ ᱯᱟᱹᱧᱪᱤ ᱫᱚ ᱵᱟᱝ ᱠᱟᱱᱟ, ᱯᱟᱹᱧᱪᱤ ᱥᱟᱹᱲᱤ ᱦᱚᱸ ᱢᱮᱱᱟᱜ, ᱛᱟᱦᱮᱸ ᱞᱮᱱ ᱜᱮᱭᱟ᱾ ᱚᱱᱟ ᱡᱟᱦᱟᱸ ᱥᱟᱹᱲᱤᱧ ᱥᱟᱵ ᱞᱮᱫᱼᱟ, ᱚᱱᱟ ᱫᱚ ᱦᱩᱭᱩᱜ ᱠᱟᱱᱟ ᱱᱚᱨᱢᱟᱞ ᱯᱮᱲᱮ ᱥᱟᱹᱲᱤ ᱠᱚ ᱞᱟᱹᱭ ᱜᱮᱭᱟ ᱟᱨᱠᱤ, ᱯᱮᱲᱮ ᱥᱟᱹᱲᱤ ᱠᱚ ᱞᱟᱹᱭ ᱜᱮᱭᱟ᱾ ᱱᱤᱛᱚᱜ ᱢᱟ ᱚᱱᱟ ᱨᱮᱱᱟᱜ ᱢᱟ ᱟᱹᱰᱤ ᱜᱟᱱ ᱨᱚᱠᱚᱢ ᱰᱤᱡᱟᱭᱤᱱ ᱦᱚᱸ ᱩᱰᱩᱠ ᱟᱠᱟᱱ ᱜᱮᱭᱟ᱾ ᱚᱱᱟ ᱫᱚ ᱯᱮᱲᱮ ᱥᱟᱹᱲᱤ ᱠᱚ ᱞᱟᱹᱭ ᱜᱮᱭᱟ᱾ ᱯᱟᱹᱧᱪᱤ ᱥᱟᱹᱲᱤ ᱢᱟ ᱵᱟᱨᱭᱟ ᱯᱟᱨᱴ ᱛᱟᱦᱮᱱ ᱜᱮᱭᱟ᱾ ᱱᱚᱣᱟ ᱫᱚ ᱡᱟᱥᱴ ᱢᱤᱫᱴᱟᱝ ᱜᱮ ᱥᱤᱝᱜᱮᱞ ᱯᱟᱨᱴ᱾ ᱛᱚ ᱢᱤᱫᱴᱟᱝ ᱥᱟᱹᱲᱤ ᱵᱳᱫᱷᱚᱭ ᱚᱱᱟ ᱠᱚ ᱥᱟᱹᱲᱤ ᱫᱚ 12 ᱦᱟᱛ ᱥᱮ ᱤᱱᱠᱟᱹ ᱜᱮ ᱢᱚᱱᱮ ᱦᱩᱭᱩᱜ ᱠᱟᱱᱟ, 12 ᱦᱟᱛ ᱠᱷᱚᱡ ᱠᱟᱹᱴᱤᱡ ᱡᱟᱹᱥᱛᱤᱭᱟ᱾ ᱥᱩᱠᱢᱟᱱ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱱᱟᱯᱟᱭ ᱨᱮᱜᱮ ᱵᱟᱝ? ᱱᱟᱯᱟᱭ ᱨᱮᱜᱮ ᱛᱟᱦᱮᱱ ᱢᱮ, ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱡᱚᱢ ᱵᱟᱲᱟ ᱠᱮᱜᱼᱟ ᱯᱮ ᱥᱮ ᱟᱹᱣᱨᱤᱭᱟ? ᱦᱮᱸ, ᱱᱚᱨᱢᱮᱞ ᱵᱚᱭ, ᱫᱚᱢᱮ ᱜᱮ ᱨᱟᱵᱟᱝ ᱠᱟᱱᱟ ᱟᱞᱮ ᱥᱮᱫ ᱫᱚ᱾ ᱵᱷᱟᱜᱤ ᱜᱮ ᱨᱟᱵᱟᱝ ᱠᱟᱱᱟ᱾ ᱟᱨ ᱟᱨᱚ ᱜᱟᱯᱟ ᱢᱮᱭᱟᱝ ᱠᱚ ᱥᱮᱱ ᱜᱮ ᱱᱟᱜ ᱫᱚᱢᱮ ᱨᱟᱵᱟᱝᱟᱭ ᱱᱟᱜ, ᱧᱮᱞ ᱯᱮ ᱥᱮ ᱱᱟᱜ᱾ ᱤᱧ ᱫᱚ ᱱᱟᱯᱟᱭ ᱜᱤᱭᱟᱹᱧ, murmu.com᱾ ᱡᱚᱢ ᱵᱟᱲᱟ ᱠᱮᱜᱼᱟ ᱯᱮ ᱥᱮ ᱟᱹᱣᱨᱤᱭᱟ? ᱱᱚᱨᱢᱮᱞ ᱵᱚᱭ, ᱟᱯᱮ ᱚᱱᱛᱮᱱᱟᱜ ᱵᱤᱦᱟᱹ ᱵᱟᱯᱞᱟ ᱠᱚ ᱟᱨ ᱟᱞᱮ ᱱᱚᱛᱮᱱᱟᱜ ᱵᱤᱦᱟᱹ ᱵᱟᱯᱞᱟ ᱠᱚ ᱠᱟᱹᱴᱤᱡ ᱟᱞᱟᱫᱟ ᱜᱮᱭᱟ, ᱵᱟᱥᱮ? ᱞᱟᱹᱭ ᱠᱮᱜᱼᱟᱹᱧ ᱡᱮ ᱟᱯᱮ ᱚᱱᱛᱮᱱᱟᱜ ᱵᱤᱦᱟᱹ ᱵᱟᱯᱞᱟ, ᱢᱟᱱᱮ ᱵᱟᱯᱞᱟ ᱠᱚ ᱟᱨᱠᱤ, ᱟᱞᱟᱫᱟ ᱜᱮᱭᱟ ᱟᱨ ᱟᱞᱮ ᱱᱚᱛᱮᱱᱟᱜ ᱟᱞᱟᱫᱟ ᱜᱮᱭᱟ, ᱦᱮᱸ ᱥᱮ? ᱠᱤᱪᱷᱩ ᱡᱟᱭᱜᱟ ᱨᱤᱧ ᱧᱮᱞ ᱟᱠᱟᱫᱼᱟ᱾ ᱩᱱᱠᱩᱣᱟᱜ ᱵᱟᱯᱞᱟ ᱠᱚ ᱠᱟᱹᱴᱤᱡ ᱟᱞᱟᱫᱟ ᱜᱮᱭᱟ᱾ ᱢᱟᱱᱮ, ᱰᱩᱢᱠᱟᱹ ᱥᱟᱭᱤᱰ ᱜᱮ, ᱰᱩᱢᱠᱟᱹ ᱜᱮ ᱢᱚᱱᱮ ᱦᱩᱭᱩᱜ ᱠᱟᱱᱟ᱾ ᱩᱱᱠᱩᱣᱟᱜ ᱵᱟᱯᱞᱟ ᱠᱚ ᱟᱞᱟᱫᱟ ᱜᱮᱭᱟ᱾ ᱵᱤᱡᱚᱭ ᱠᱩᱢᱟᱨ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ, ᱵᱤᱡᱚᱭ? ᱦᱳᱭ, ᱠᱟᱹᱴᱤᱡ ᱟᱞᱟᱜᱽ ᱧᱚᱜ ᱜᱮᱭᱟ, ᱚᱱᱟ ᱠᱷᱟᱹᱛᱤᱨ ᱜᱮ ᱱᱟᱜ ᱤᱧ ᱞᱟᱹᱭ ᱠᱮᱜᱼᱟ᱾ SHK, ᱡᱚᱦᱟᱨ ᱜᱮ᱾ ᱪᱮᱫ ᱵᱤᱱ ᱪᱤᱠᱟᱹᱭᱮᱜᱼᱟ? ᱪᱮᱫ ᱠᱚᱯᱮ ᱪᱤᱠᱟᱹ ᱵᱟᱲᱟᱭᱮᱜᱼᱟ ᱱᱤᱛᱚᱜ ᱫᱚ? ᱨᱟᱡᱽᱢᱚᱱᱤ ᱠᱤᱥᱠᱩ, ᱡᱚᱦᱟᱨ ᱜᱮ᱾ ᱤᱧ ᱫᱚ ᱱᱟᱯᱟᱭ ᱜᱤᱭᱟᱹᱧ, ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱯᱮ ᱠᱚ ᱪᱮᱫ ᱞᱮᱠᱟ ᱢᱮᱱᱟᱜ ᱯᱮᱭᱟ? ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ, ᱞᱟᱹᱭ ᱛᱟᱵᱚ ᱯᱮ᱾ ᱵᱤᱡᱚᱭ ᱠᱩᱢᱟᱨ, ᱤᱧ ᱫᱚ ᱱᱟᱯᱟᱭ ᱜᱤᱭᱟᱹᱧ᱾ ᱟᱨ ᱛᱤᱥᱚᱜ ᱯᱮ ᱥᱟᱠᱨᱟᱛᱚᱜ ᱠᱟᱱᱟ, ᱵᱤᱡᱚᱭ? ᱟᱨ ᱛᱮᱦᱮᱧ ᱫᱚ ᱴᱤᱭᱩᱥᱚᱱ ᱫᱚ ᱪᱷᱩᱴᱤ ᱛᱟᱦᱮᱸ ᱞᱮᱱᱟ ᱛᱚ, SHK? ᱛᱮ ᱥᱟᱱᱰᱮ ᱞᱮᱠᱟ ᱫᱤᱱ ᱨᱮᱦᱚᱸ ᱛᱮᱦᱮᱧ ᱦᱚᱸ ᱠᱞᱟᱥ? ᱵᱟᱯᱞᱟ ᱢᱟᱲᱟᱝ ᱫᱚ ᱧᱮᱞ ᱧᱮᱯᱮᱞ ᱫᱚ ᱦᱚᱸ, ᱵᱟᱠᱷᱟᱱ ᱫᱚ ᱪᱮᱫ ᱞᱮᱠᱟᱛᱮ? ᱡᱮᱢᱚᱱ ᱠᱚᱲᱟ, ᱧᱮᱞ ᱧᱮᱯᱮᱞ ᱢᱟ ᱚᱵᱚᱥᱥᱳᱭ ᱜᱮ ᱦᱩᱭᱩᱜᱼᱟ, ᱵᱟᱠᱷᱟᱱ ᱫᱚ ᱵᱟᱯᱞᱟᱜ ᱟᱢ ᱪᱤᱠᱟᱹᱛᱮ? ᱵᱟᱯᱞᱟᱜ ᱟᱢ ᱪᱤᱠᱟᱹᱛᱮ ᱥᱮᱢ ᱡᱟᱶᱟᱭᱚᱜᱼᱟ ᱪᱤᱠᱟᱹᱛᱮ? ᱯᱨᱚᱛᱷᱚᱢ ᱠᱩᱲᱤ, ᱢᱟᱱᱮ ᱠᱚᱲᱟ ᱚᱲᱟᱜ ᱟᱨᱠᱤ, ᱜᱟᱨᱡᱮᱱ ᱡᱟᱦᱟᱸᱭ ᱠᱚ, ᱩᱱᱠᱩ ᱠᱚᱠᱚ ᱦᱤᱡᱩᱜ ᱜᱮᱭᱟ ᱠᱚ ᱠᱩᱲᱤ ᱚᱲᱟᱜ᱾ ᱛᱟᱨᱯᱚᱨ ᱡᱩᱫᱤ ᱱᱩᱠᱩ ᱡᱩᱫᱤ ᱠᱩᱥᱤ ᱡᱩᱫᱤ ᱢᱮᱱᱟᱜ ᱠᱚᱣᱟ, ᱛᱟᱦᱚᱞᱮ ᱠᱷᱟᱱ ᱜᱮ ᱱᱟᱜ ᱠᱟᱛᱷᱟ ᱫᱚ ᱞᱟᱦᱟ ᱥᱮᱱ ᱵᱟᱹᱲᱛᱤᱜᱼᱟ, ᱵᱟᱠᱷᱟᱱ ᱫᱚ ᱵᱟᱝ ᱜᱮ, ᱦᱮᱸ ᱥᱮ? ᱨᱚᱲ ᱨᱚᱯᱚᱲ, ᱛᱟᱨᱯᱚᱨ ᱦᱚᱨᱚᱜ ᱪᱤᱱ ᱦᱚᱴᱚ ᱠᱟᱭᱟ ᱠᱚ, ᱛᱚᱵᱮ ᱛᱚ ᱱᱟᱜ ᱵᱟᱯᱞᱟ ᱢᱟ ᱦᱩᱭᱩᱜᱼᱟ᱾ ᱱᱤᱭᱟᱹ ᱠᱚ ᱡᱤᱱᱤᱥ ᱦᱩᱭᱩᱜ ᱜᱮᱭᱟ᱾ ᱟᱪᱪᱷᱟ, ᱨᱟᱡᱽᱢᱚᱱᱤ ᱠᱤᱥᱠᱩ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱯᱮ ᱠᱚᱫᱚ ᱚᱠᱟ ᱠᱷᱚᱱ ᱯᱮ ᱞᱟᱹᱭᱮᱫ ᱛᱟᱵᱚᱣᱟ? ᱟᱪᱪᱷᱟ, ᱥᱟᱱᱰᱮ ᱞᱮᱠᱟ ᱫᱤᱱ ᱦᱚᱸ ᱛᱟᱦᱚᱞᱮ ᱪᱷᱩᱴᱤ ᱵᱟᱹᱪᱩᱜ ᱟᱠᱟᱫᱼᱟ ᱵᱟᱝ? ᱪᱚᱞᱚ᱾ ᱛᱮᱦᱮᱧ ᱫᱚ ᱚᱠᱟ ᱛᱤᱱᱟᱹᱜ ᱵᱮᱪ ᱛᱟᱦᱮᱸ ᱞᱮᱱᱟ? ᱢᱤᱫᱴᱮᱱ ᱥᱮ ᱵᱟᱨᱭᱟ? ᱟᱪᱪᱷᱟ, ᱡᱷᱟᱲᱠᱷᱚᱸᱰ ᱵᱟᱝ? ᱪᱚᱞᱚ, ᱟᱹᱰᱤ ᱟᱹᱰᱤ ᱥᱟᱨᱦᱟᱣ᱾ ᱟᱨ ᱛᱮᱦᱮᱧ ᱢᱟ ᱚᱱᱛᱮ ᱠᱚ ᱥᱚᱨᱦᱟᱭᱚᱜ ᱠᱟᱱ ᱫᱚ ᱵᱟᱝ? ᱨᱟᱡᱽᱢᱚᱱᱤ ᱠᱤᱥᱠᱩ᱾ ᱫᱩᱴᱟ, ᱟᱪᱪᱷᱟ᱾ ᱫᱩᱴᱳ ᱵᱮᱪ ᱛᱟᱦᱮᱸ ᱞᱮᱱᱟ ᱵᱟᱝ? ᱪᱚᱞᱚ᱾ ᱟᱨ ᱴᱤᱯᱷᱤᱱ ᱠᱚ ᱦᱩᱭ ᱠᱟᱱᱟ ᱥᱮ ᱵᱟᱝ ᱜᱮ ᱛᱟᱨᱟᱥᱤᱧ ᱵᱮᱲᱟ ᱠᱚ? ᱵᱟᱝ ᱜᱮ, ᱦᱩᱭᱩᱜ ᱜᱮᱭᱟ, ᱱᱚᱣᱟ ᱠᱚᱫᱚ ᱦᱩᱭᱩᱜ ᱜᱮᱭᱟ᱾ ᱟᱞᱮ ᱱᱚᱛᱮ ᱫᱚ ᱦᱩᱭᱩᱜ ᱜᱮᱭᱟ ᱱᱚᱣᱟ ᱠᱚᱫᱚ᱾ ᱟᱫᱚ ᱟᱯᱮ ᱚᱱᱛᱮ ᱫᱚ ᱪᱮᱫ ᱞᱮᱠᱟ? ᱟᱪᱪᱷᱟ, ᱛᱟᱦᱞᱮ ᱥᱟᱠᱨᱟᱛ ᱨᱮᱫᱚ? ᱥᱟᱠᱨᱟᱛ ᱨᱮᱫᱚ ᱟᱫᱚ ᱪᱷᱩᱴᱤ ᱛᱟᱦᱮᱱᱟ ᱥᱮ ᱵᱟᱝ ᱜᱮ? ᱢᱤᱫ ᱫᱤᱱ ᱥᱮ ᱵᱟᱨ ᱫᱤᱱ ᱥᱟᱠᱨᱟᱛ ᱨᱮᱫᱚ? ᱫᱳ ᱫᱤᱱ ᱵᱟᱝ, ᱪᱟᱞᱟ᱾ ᱚᱲᱟᱜ ᱦᱚᱸᱛᱚ ᱡᱟᱹᱥᱛᱤ ᱥᱟᱺᱜᱤᱧ ᱫᱚ ᱵᱟᱝ ᱠᱟᱱᱟ ᱥᱮ, ᱛᱚ ᱩᱲᱤᱥᱥᱟ ᱨᱮᱜᱮ᱾ ᱟᱪᱪᱷᱟ, ᱟᱹᱰᱤ ᱱᱟᱯᱟᱭ᱾ ᱥᱩᱨ ᱜᱮ᱾ ᱥᱩᱨ ᱜᱮᱭᱟ᱾ ᱛᱟᱦᱞᱮ ᱱᱤᱛᱚᱜ ᱡᱟᱦᱟᱸ ᱨᱮ ᱢᱟᱱᱮ ᱛᱟᱦᱮᱸ ᱦᱩᱭᱩᱜ ᱠᱟᱱ ᱫᱚ, ᱟᱫᱚ ᱚᱸᱰᱮ ᱫᱚ ᱢᱟᱱᱮ ᱪᱚᱸᱫᱟ ᱵᱟᱥᱟᱝ ᱫᱚ ᱚᱠᱚᱭ ᱪᱚᱸᱫᱟ ᱵᱟᱥᱟᱝ ᱜᱮᱭᱟᱭ? ᱱᱤᱡᱮᱛᱮ ᱥᱮ ᱚᱸᱰᱮ ᱟᱵᱟᱨ ᱦᱚᱲ ᱢᱟᱱᱮ ᱪᱚᱸᱫᱟ ᱠᱚ ᱟᱞᱟᱫᱟ ᱫᱚᱦᱚ ᱦᱩᱭ ᱠᱟᱱᱟ? ᱟᱪᱪᱷᱟ, ᱱᱤᱡᱮ ᱜᱮ ᱵᱟᱝ? ᱪᱚᱞᱚ᱾ ᱠᱷᱮᱛ ᱨᱮ ᱵᱟᱝ? ᱱᱤᱛᱚᱜ ᱫᱚ ᱱᱟᱜ ᱦᱩᱲᱩ ᱞᱮ ᱨᱚᱦᱚᱭᱟ, ᱦᱩᱲᱩ᱾ ᱦᱩᱲᱩ ᱨᱚᱦᱚᱭ ᱦᱩᱭᱩᱜᱼᱟ ᱱᱟᱜ᱾ ᱟᱫᱚ ᱥᱟᱠᱨᱟᱛ ᱠᱚ ᱡᱚᱢ ᱵᱟᱲᱟ ᱠᱟᱛᱮ ᱱᱤᱛ ᱦᱚᱸ ᱛᱚᱲᱟ ᱟᱨᱠᱤ ᱦᱩᱰᱤᱧ ᱦᱩᱰᱤᱧ ᱜᱮᱭᱟ ᱠᱟᱹᱡ᱾ ᱦᱮᱸ, ᱠᱷᱚᱨᱪᱟ ᱢᱟ ᱢᱮᱱᱟᱜ ᱛᱟᱦᱮᱱ ᱠᱟᱱ ᱜᱮᱭᱟ, SHK᱾ ᱦᱳᱭ, ᱮᱠᱞᱟ ᱦᱚᱲ ᱠᱷᱟᱹᱛᱤᱨ ᱫᱚ ᱵᱟᱝ ᱛᱟᱦᱮᱸ ᱜᱮ ᱵᱷᱟᱹᱜᱤᱭᱟ, ᱢᱟᱱᱮ ᱪᱚᱸᱫᱟ ᱵᱟᱥᱟᱝ ᱠᱚ ᱦᱚᱸ᱾ ᱡᱮᱦᱮᱛᱩ ᱚᱸᱰᱮ ᱫᱚ ᱱᱟᱜ ᱢᱤᱫ ᱦᱚᱲ ᱜᱮᱛᱚ, ᱥᱤᱝᱜᱮᱞ ᱜᱮᱛᱚ, ᱟᱫᱚ ᱱᱤᱡᱮ ᱛᱮᱜᱮ ᱪᱚᱸᱫᱟ ᱵᱟᱥᱟᱝ ᱫᱚ ᱴᱷᱤᱠᱟ᱾ ᱟᱫᱚ ᱢᱟᱱᱮ ᱱᱤᱛ ᱦᱚᱸ ᱪᱚᱸᱫᱟ ᱵᱟᱥᱟᱝ ᱫᱚ ᱵᱟᱝ ᱦᱩᱭ ᱠᱟᱱᱟ᱾ ᱨᱟᱡᱽ ᱢᱩᱨᱢᱩ ᱚᱯᱷᱤᱥᱤᱭᱟᱞ, ᱥᱟᱹᱜᱩᱱ ᱫᱟᱨᱟᱢ ᱟᱨ ᱦᱮᱯᱤ ᱱᱤᱭᱩ ᱤᱭᱟᱨ᱾ ᱯᱷᱟᱥᱴ ᱢᱚᱱᱮ ᱦᱩᱭᱩᱜ ᱠᱟᱱᱟ ᱱᱚᱜᱼᱚᱭ ᱛᱟᱨᱟ ᱱᱤᱭᱟᱹ ᱥᱟᱞ ᱨᱮ ᱱᱚᱜᱼᱚᱭ ᱛᱟᱨᱟ ᱯᱷᱟᱥᱴ ᱮᱢ ᱦᱮᱡ ᱮᱱᱟ ᱱᱟᱜ, ᱨᱟᱡᱽ ᱢᱩᱨᱢᱩ᱾ ᱦᱳᱭ, ᱦᱩᱲᱩ ᱨᱚᱦᱚᱭ ᱞᱟᱹᱜᱤᱫ ᱜᱤᱧ ᱞᱟᱹᱭ ᱠᱮᱜᱼᱟ ᱱᱟᱜ᱾ ᱱᱤᱛ ᱦᱚᱸ ᱛᱚᱨᱟ ᱟᱨᱠᱤ ᱦᱩᱰᱤᱧ ᱜᱮᱭᱟ ᱠᱟᱹᱡ᱾ ᱟᱫᱚ ᱱᱤᱛ ᱦᱚᱸ ᱢᱟᱱᱮ ᱥᱟᱠᱨᱟᱛ ᱠᱚ ᱡᱚᱢ ᱵᱟᱲᱟ ᱠᱟᱛᱮ ᱱᱟᱜ ᱦᱚᱭᱛᱚ ᱱᱤᱛ ᱦᱚᱸ ᱛᱚ ᱦᱩᱰᱤᱧ ᱜᱮᱭᱟ ᱛᱚᱨᱟ᱾ ᱟᱞᱮ ᱱᱚᱛᱮ ᱫᱚ ᱟᱹᱣᱨᱤ ᱠᱚ ᱥᱴᱟᱨᱴᱟ᱾ ᱟᱯᱮ ᱚᱱᱛᱮ ᱫᱚᱠᱚ ᱮᱦᱚᱵ ᱜᱚᱫ ᱠᱮᱜᱼᱟ? ᱟᱪᱪᱷᱟ, ᱵᱟᱝ, ᱟᱪᱪᱷᱟ, ᱦᱮᱸ, ᱦᱮᱸ, ᱦᱩᱭᱩᱜ ᱠᱟᱱ ᱜᱮᱭᱟ᱾ ᱨᱚᱦᱚᱭ ᱱᱤᱭᱟᱹ ᱠᱷᱚᱱ ᱞᱟᱦᱟ ᱨᱮ ᱟᱫᱷᱟᱱ ᱫᱚᱠᱚ ᱤᱭᱟᱹᱭᱮᱫᱼᱟ ᱠᱚ᱾ ᱟᱫᱚ ᱟᱞᱮ ᱱᱚᱛᱮ ᱫᱚ ᱟᱫᱷᱟᱱ ᱫᱚᱠᱚ ᱛᱩᱲᱤ ᱠᱚᱠᱚ ᱪᱟᱥ ᱟᱠᱟᱫᱼᱟ, ᱛᱚ ᱱᱤᱭᱟᱹ ᱛᱩᱲᱤ ᱦᱚᱸᱠᱚ ᱱᱤᱛᱚᱜ ᱫᱚ ᱢᱟᱱᱮ ᱦᱩᱭ ᱴᱷᱤᱠ ᱠᱟᱱᱟ, ᱛᱚ ᱚᱱᱟ ᱦᱚᱸᱠᱚ, ᱚᱱᱟ ᱯᱷᱚᱥᱚᱞ ᱦᱚᱸ ᱨᱟᱠᱟᱵᱼᱟ, ᱯᱞᱟᱥ ᱚᱱᱟ ᱤᱭᱟᱹ ᱵᱟᱲᱟ ᱠᱟᱛᱮ ᱪᱟᱥ ᱠᱚ ᱮᱢᱟ ᱠᱚ, ᱛᱟᱨᱯᱚᱨ ᱱᱚᱜᱼᱚᱭ ᱛᱟᱨᱟ ᱦᱩᱲᱩ ᱠᱚ ᱨᱚᱦᱚᱭᱟ ᱱᱟᱜ᱾ ᱟᱪᱪᱷᱟ, ᱟᱫᱚ ᱛᱮᱦᱮᱧ ᱥᱟᱱᱰᱮ ᱨᱮᱫᱚ ᱪᱮᱫ ᱩᱛᱩ? ᱚ, ᱵᱟᱯᱮ ᱨᱚᱦᱚᱭ ᱜᱮᱭᱟ ᱵᱟᱝ? ᱟᱫᱚ ᱟᱯᱮ ᱚᱱᱛᱮ ᱫᱚ ᱪᱮᱫ ᱯᱮ ᱨᱚᱦᱚᱭ ᱜᱮᱭᱟ ᱟᱯᱮ ᱫᱚ? ᱨᱟᱡᱽ ᱢᱩᱨᱢᱩ, ᱞᱟᱭᱤᱵᱷ ᱨᱮ ᱡᱩᱫᱤ ᱢᱮᱱᱟᱜ ᱢᱮ ᱠᱷᱟᱱ ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱟᱨ ᱟᱪᱪᱷᱟ᱾ ᱟᱪᱪᱷᱟ, ᱜᱩᱦᱩᱢ ᱠᱚ ᱵᱟᱝ? ᱟᱨ ᱦᱩᱭᱩᱜ ᱠᱟᱱᱟ ᱛᱩᱲᱤ ᱠᱚ, ᱢᱟᱹᱥᱨᱤ ᱠᱚ, ᱴᱷᱤᱠ ᱜᱮᱭᱟ ᱚᱱᱟ ᱫᱚ, ᱚᱱᱟ ᱦᱚᱸ ᱴᱷᱤᱠ ᱜᱮᱭᱟ᱾ ᱨᱚᱵᱤ ᱯᱷᱚᱥᱚᱞ, ᱟᱪᱪᱷᱟ᱾ ᱴᱷᱤᱠ ᱜᱮᱭᱟ ᱚᱱᱟ ᱦᱚᱸ᱾ ᱛᱚ ᱛᱩᱲᱤ ᱛᱚᱯᱮ ᱨᱚᱦᱚᱭ ᱟᱠᱟᱜᱼᱟ ᱚᱱᱛᱮ ᱢᱟ? ᱛᱩᱲᱤ ᱯᱮ ᱨᱚᱦᱚᱭ ᱟᱠᱟᱜᱼᱟ ᱛᱚ ᱱᱤᱭᱟᱹ ᱥᱤᱡᱮᱱ? ᱥᱚᱨᱤᱥᱟ, ᱛᱩᱲᱤ, ᱛᱩᱲᱤ, ᱥᱚᱨᱤᱥᱟ ᱟᱨᱠᱤ᱾ ᱦᱳᱭ, ᱢᱟᱥᱴᱟᱨᱰ, ᱦᱳᱭ, ᱮᱠᱫᱚᱢ᱾ ᱦᱳᱭ, ᱛᱩᱲᱤ ᱟᱨᱠᱤ᱾ ᱦᱳᱭ, ᱚᱱᱟ ᱜᱮᱠᱚ ᱞᱟᱹᱭᱟ ᱛᱩᱲᱤ ᱫᱚ, ᱢᱟᱥᱴᱟᱨᱰ ᱜᱮ᱾ ᱤᱧ ᱫᱚ ᱵᱟᱹᱧ ᱵᱟᱲᱟᱭᱟ, ᱱᱚᱨᱢᱟᱞ ᱵᱚᱭ ᱡᱮᱴᱟᱢ ᱞᱟᱹᱭᱮᱜᱼᱟ ᱱᱟᱜ ᱡᱮ ᱡᱟᱹᱱᱩᱢ ᱫᱟᱨᱮ, ᱡᱟᱹᱱᱩᱢ ᱫᱟᱨᱮ ᱢᱟ ᱵᱟᱹᱧ ᱵᱟᱲᱟᱭᱟ ᱚᱠᱟ ᱠᱚᱯᱮ ᱞᱟᱹᱭᱮᱜᱼᱟ ᱱᱟᱜ᱾ ᱟᱞᱮ ᱱᱚᱛᱮ ᱫᱚᱠᱚ ᱞᱟᱹᱭᱟ ᱰᱤᱰᱷᱟᱹᱨᱤ᱾ ᱫᱟᱨᱮ ᱨᱮ ᱡᱟᱹᱱᱩᱢ ᱛᱟᱦᱮᱱᱟ, ᱵᱟᱴ ᱚᱱᱟᱨᱮ ᱯᱷᱚᱞ ᱦᱩᱭᱩᱜ ᱜᱮᱭᱟ, ᱡᱮᱴᱟ ᱦᱩᱭᱩᱜ ᱠᱟᱱᱟ, ᱟᱞᱮ ᱱᱚᱛᱮ ᱫᱚ ᱰᱤᱰᱷᱟᱹᱨᱤ ᱠᱚ ᱞᱟᱹᱭᱟ, ᱟᱨ ᱵᱮᱝᱜᱚᱞᱤ ᱛᱮᱫᱚ ᱠᱚ ᱞᱟᱹᱭᱟ ᱠᱩᱞ ᱠᱚ ᱞᱟᱹᱭᱟ, ᱵᱮᱝᱜᱚᱞᱤ ᱛᱮᱫᱚ᱾ ᱟᱨ ᱟᱞᱮ ᱱᱚᱛᱮ ᱫᱚ ᱱᱚᱝᱠᱟ ᱠᱚ ᱞᱟᱹᱭᱟ ᱡᱮ ᱠᱩᱞ᱾ ᱟᱨ ᱥᱟᱱᱛᱟᱲ ᱛᱮ ᱱᱚᱛᱮ ᱫᱚᱠᱚ ᱞᱟᱹᱭᱟ ᱰᱤᱰᱷᱟᱹᱨᱤ᱾ ᱟᱫᱚ ᱚᱱᱟ ᱫᱚ ᱞᱟᱹᱭ, ᱡᱮᱴᱟ ᱫᱤᱥᱚᱢ ᱚᱲᱟᱜ ᱨᱮᱦᱚᱸ ᱚᱱᱟ ᱡᱟᱹᱱᱩᱢ ᱵᱤᱞᱤ ᱦᱚᱸ ᱚᱱᱛᱮ ᱨᱮ ᱧᱟᱢᱚᱜ ᱜᱮᱭᱟ, ᱠᱤᱱᱛᱩ ᱚᱱᱟ ᱡᱟᱹᱱᱩᱢ ᱟᱞᱟᱫᱟ, ᱱᱚᱣᱟ ᱡᱟᱹᱱᱩᱢ ᱟᱞᱟᱫᱟ᱾ ᱱᱚᱛᱮ ᱫᱚ ᱠᱟᱹᱴᱤᱡ ᱥᱮᱬᱟ ᱥᱮᱬᱟ ᱧᱚᱜ ᱡᱟᱹᱱᱩᱢ ᱵᱤᱞᱤ, ᱰᱤᱰᱷᱟᱹᱨᱤ ᱠᱚ ᱞᱟᱹᱭᱟ ᱟᱞᱮ ᱱᱚᱛᱮ ᱫᱚ᱾ ᱫᱚᱢᱮ, ᱱᱤᱭᱟᱹ ᱠᱚᱫᱚ ᱫᱚᱢᱮ ᱟᱞᱮ ᱱᱚᱛᱮ ᱢᱮᱱᱟᱜ ᱟᱠᱟᱜᱼᱟ᱾ ᱡᱟᱹᱱᱩᱢ ᱫᱟᱨᱮ ᱵᱟᱝ, ᱱᱤᱭᱟᱹ ᱥᱤᱡᱮᱱ ᱜᱮ ᱦᱩᱭᱩᱜ ᱜᱮᱭᱟ ᱚᱱᱟ ᱦᱚᱸ᱾ ᱱᱚᱜᱼᱚᱭ ᱛᱚ, ᱦᱳᱭ᱾ ᱦᱳᱭ, ᱦᱳᱭ, ᱚᱱᱟ ᱯᱩᱡᱟᱹ ᱨᱮ, ᱦᱳᱭ᱾ ᱟᱞᱮ ᱱᱚᱛᱮ ᱫᱚ ᱚᱱᱟ ᱫᱚ ᱡᱟᱹᱱᱩᱢ ᱫᱚ ᱵᱟᱝᱟ᱾ ᱟᱞᱮ ᱱᱚᱛᱮ ᱫᱚ ᱪᱮᱫ ᱤᱧ ᱞᱟᱹᱭᱟ, ᱵᱤᱵᱷᱤᱱᱱᱚ ᱨᱚᱠᱚᱢ ᱰᱤᱰᱷᱟᱹᱨᱤ ᱧᱟᱢᱚᱜ ᱜᱮᱭᱟ᱾ ᱱᱚᱜᱼᱚᱭ ᱛᱚᱨᱟ ᱯᱤᱠᱪᱟᱨ, ᱱᱤᱭᱟᱹ ᱠᱚᱠᱚ ᱞᱟᱹᱭ ᱜᱮᱭᱟ ᱠᱚ᱾ ᱵᱤᱵᱷᱤᱱᱱᱚ ᱨᱚᱠᱚᱢ ᱯᱤᱠᱪᱟᱨ᱾ ᱠᱟᱹᱴᱤᱡ ᱪᱟᱥ ᱜᱮᱭᱟ ᱠᱚ ᱥᱮᱬᱟ ᱥᱮᱬᱟ, ᱚᱱᱟ ᱦᱚᱸ ᱱᱟᱨᱠᱮᱞ ᱠᱩᱞ ᱟᱨᱠᱤ ᱞᱟᱹᱭ ᱜᱮᱭᱟ ᱠᱚ᱾ ᱫᱚᱢᱮ ᱜᱮ, ᱟᱞᱮ ᱱᱚᱛᱮ ᱫᱚ ᱫᱚᱢᱮ ᱢᱮᱱᱟᱜ ᱟᱠᱟᱜᱼᱟ᱾ ᱟᱞᱮ ᱚᱲᱟᱜ ᱨᱮᱦᱚᱸ ᱛᱟᱦᱮᱸ ᱞᱮᱱᱟ, ᱡᱚᱠᱷᱚᱱ ᱯᱷᱟᱨᱟᱢ ᱨᱮᱞᱮ ᱛᱟᱦᱮᱸ ᱞᱮᱱᱟ, ᱚᱸᱰᱮ ᱢᱤᱫᱴᱮᱱ ᱫᱟᱨᱮ ᱛᱟᱦᱮᱸ ᱞᱮᱱᱟ, ᱮᱠᱢᱟᱛᱨᱚ ᱟᱞᱮᱭᱟᱜ ᱜᱮ ᱫᱟᱨᱮ ᱛᱟᱦᱮᱸ ᱞᱮᱱᱟ᱾ ᱟᱨ ᱚᱱᱟ ᱫᱟᱨᱮ ᱨᱮᱱᱟᱜ ᱰᱤᱰᱷᱟᱹᱨᱤ ᱫᱚᱢᱮ ᱥᱤᱵᱤᱞ ᱜᱮ ᱛᱟᱦᱮᱸᱫ ᱟᱞᱮᱭᱟᱜ ᱟᱨᱠᱤ᱾ ᱫᱚᱢᱮ, ᱟᱹᱰᱤ ᱴᱷᱤᱠ᱾ ᱟᱨ ᱫᱮᱥᱤᱭᱟᱜ ᱦᱚᱸ ᱪᱮᱦᱨᱟ ᱜᱮ ᱵᱩᱡᱷᱟᱹᱜ ᱜᱮᱭᱟ᱾ ᱟᱫᱚ ᱚᱱᱟ ᱨᱮᱱᱟᱜ ᱥᱟᱭᱤᱡᱽ ᱫᱚ ᱠᱟᱹᱴᱤᱡ ᱦᱩᱰᱤᱧ ᱜᱮ ᱨᱮᱦᱚᱸ, ᱠᱤᱱᱛᱩ ᱡᱚᱢ ᱛᱮ ᱴᱮᱥᱴᱤ ᱢᱮᱱᱟᱜᱼᱟ ᱟᱹᱱᱤᱡ ᱚᱱᱟ᱾ ᱮᱠᱫᱚᱢ᱾ ᱦᱮᱸ, ᱯᱩᱡᱟᱹ ᱨᱮ ᱞᱟᱜᱟᱜ ᱜᱮᱭᱟ ᱱᱚᱣᱟ ᱠᱚ ᱡᱤᱱᱤᱥ᱾ ᱟᱞᱮ ᱱᱚᱣᱟ ᱡᱟᱦᱟᱸ, ᱢᱟᱱᱮ ᱱᱚᱣᱟ ᱥᱟᱭᱤᱰ ᱫᱚ ᱵᱟᱝᱟ, ᱦᱟᱱᱟ ᱥᱟᱭᱤᱰ ᱡᱮᱴᱟ ᱥᱚᱵᱽᱡᱤ ᱢᱟᱴᱷ ᱥᱟᱭᱤᱰ, ᱚᱱᱛᱮ ᱨᱮ ᱫᱚᱢᱮ ᱠᱚ ᱪᱟᱥ ᱟᱠᱟᱫᱼᱟ ᱠᱚ ᱱᱤᱭᱟᱹ ᱠᱚᱫᱚ, ᱰᱤᱰᱷᱟᱹᱨᱤ ᱠᱚ, ᱯᱮᱭᱟᱨᱟ ᱠᱚ, ᱱᱤᱭᱟᱹ ᱠᱚ᱾ ᱯᱮᱭᱟᱨᱟ ᱢᱟ ᱟᱞᱮ ᱱᱚᱰᱮ ᱥᱩᱨ ᱠᱚᱨᱮ ᱦᱚᱸᱠᱚ ᱪᱟᱥ ᱟᱠᱟᱫ ᱜᱮᱭᱟ ᱠᱚ᱾ ᱠᱷᱩᱵ ᱫᱚ ᱵᱟᱝ ᱜᱮ, ᱠᱷᱩᱵ ᱫᱚ ᱵᱟᱝ ᱜᱮ᱾ ᱡᱷᱚᱛᱚ ᱫᱟᱨᱮ ᱨᱮᱱᱟᱜ ᱡᱚᱠᱷᱚᱱ, ᱪᱮᱫ ᱠᱚ ᱞᱟᱹᱭᱟ, ᱮᱠᱢᱟᱛᱨᱚ ᱡᱚᱠᱷᱚᱱ ᱟᱞᱮᱭᱟᱜ ᱫᱟᱨᱮ ᱛᱟᱦᱮᱸ ᱞᱮᱱᱟ, ᱛᱚᱠᱷᱚᱱ ᱜᱮ ᱚᱱᱟ ᱡᱤᱱᱤᱥᱴᱟ, ᱢᱟᱱᱮ, ᱚᱱᱠᱟᱱᱟᱜ ᱰᱤᱰᱷᱟᱹᱨᱤ, ᱢᱟᱱᱮ, ᱚᱠᱚᱭᱟᱜ ᱫᱟᱨᱮ ᱨᱮᱦᱚᱸ ᱚᱱᱠᱟᱱᱟᱜ ᱵᱟᱝ ᱛᱟᱦᱮᱸ ᱞᱮᱱᱟ᱾ ᱛᱚ, ᱟᱞᱮᱭᱟᱜ ᱫᱟᱨᱮ ᱨᱮᱱᱟᱜ ᱫᱚᱢᱮᱧ ᱠᱩᱥᱤᱭᱟᱜ ᱛᱟᱦᱮᱸᱫ᱾ ᱟᱨ ᱱᱮᱛᱟᱨ ᱢᱟ ᱵᱟᱡᱟᱨ ᱨᱮᱢ ᱪᱟᱞᱟᱜᱼᱟ, ᱠᱤᱨᱤᱧᱟ, ᱚᱱᱟ ᱨᱮᱫᱚ ᱥᱮᱬᱟ ᱥᱮᱬᱟ ᱧᱟᱢᱚᱜ ᱜᱮᱭᱟ, ᱠᱤᱱᱛᱩ ᱚᱱᱟ ᱨᱮ ᱡᱚᱢ ᱨᱮ ᱥᱩᱫᱷᱩ ᱢᱤᱥᱴᱤ ᱢᱤᱥᱴᱤ ᱠᱟᱹᱴᱤᱡ ᱵᱩᱡᱷᱟᱹᱜ ᱜᱮᱭᱟ, ᱠᱤᱱᱛᱩ ᱱᱚᱣᱟ ᱡᱚᱢ ᱨᱮᱫᱚ ᱠᱟᱹᱴᱤᱡ, ᱢᱟᱱᱮ, ᱟᱞᱮᱭᱟᱜ ᱡᱟᱦᱟᱸ ᱫᱟᱨᱮ ᱛᱟᱦᱮᱸ ᱞᱮᱱᱟ, ᱚᱱᱟ ᱨᱮᱫᱚ ᱟᱹᱰᱤ ᱥᱤᱵᱤᱞ ᱜᱮ᱾ ᱚᱱᱠᱟᱱᱟᱜ ᱰᱤᱰᱷᱟᱹᱨᱤ ᱱᱤᱛ ᱯᱚᱨᱡᱚᱱᱛᱚ ᱦᱚᱸ ᱵᱟᱹᱧ ᱡᱚᱢ ᱟᱠᱟᱫᱼᱟ᱾ ᱟᱨ ᱱᱮᱛᱟᱨ ᱡᱟᱦᱟᱸ ᱢᱟᱨᱠᱮᱴ ᱨᱮ ᱧᱟᱢᱚᱜ ᱠᱟᱱᱟ, ᱚᱱᱟ ᱠᱚ ᱩᱱᱟᱹᱜ ᱴᱮᱥᱴᱤ ᱫᱚ ᱵᱟᱹᱧ ᱵᱩᱡᱷᱟᱹᱣ ᱜᱮᱭᱟ᱾ ᱛᱚᱵᱮ ᱚᱱᱟ ᱠᱚ ᱡᱚᱢ ᱞᱮᱱᱠᱷᱟᱱ ᱫᱚ ᱛᱟᱹᱦᱩ ᱴᱷᱟᱱᱰᱟ ᱧᱟᱢ ᱢᱮᱭᱟ, ᱴᱷᱟᱱᱰᱟ ᱧᱟᱢ ᱢᱮᱭᱟ᱾ ᱦᱚᱴᱚᱜ ᱫᱚᱢᱮ ᱜᱮ ᱥᱟᱥᱟᱵᱟ᱾ ᱟᱨ ᱱᱤᱭᱟᱹ ᱠᱚ ᱡᱤᱱᱤᱥ ᱥᱤᱵᱤᱞ ᱜᱮᱭᱟ ᱱᱤᱭᱟᱹ ᱠᱚᱫᱚ᱾ ᱟᱨᱚ ᱡᱟᱹᱱᱩᱢ ᱵᱤᱞᱤ ᱞᱟᱹᱭ ᱜᱮᱭᱟ ᱠᱚ, ᱡᱟᱹᱱᱩᱢ ᱵᱤᱞᱤ ᱫᱚ ᱪᱮᱫ ᱞᱮᱠᱟ? ᱤᱧ ᱦᱚᱸ ᱢᱟᱱᱮ ᱩᱱᱟᱹᱜ ᱦᱩᱰᱤᱧ ᱵᱮᱞᱟ ᱨᱮᱜᱮ ᱧᱮᱞ ᱞᱮᱜ ᱟᱹᱧ, ᱩᱱᱟᱹᱜ ᱫᱚ ᱫᱤᱥᱟᱹ ᱵᱟᱹᱧ ᱫᱤᱥᱟᱹᱭᱟ᱾ ᱞᱟᱹᱭ ᱜᱮᱭᱟ ᱠᱚ ᱡᱮ ᱡᱟᱹᱱᱩᱢ ᱵᱤᱞᱤ, ᱡᱟᱹᱱᱩᱢ ᱵᱤᱞᱤ ᱟᱵᱟᱨ ᱪᱮᱫ ᱞᱮᱠᱟ ᱠᱤ ᱡᱟᱹᱱᱤ, ᱠᱤᱱᱛᱩ ᱚᱱᱟ ᱦᱚᱸ ᱛᱮ ᱰᱤᱰᱷᱟᱹᱨᱤ ᱞᱮᱠᱟ ᱫᱟᱨᱮ ᱜᱮ, ᱠᱤᱱᱛᱩ ᱚᱱᱟ ᱨᱮᱱᱟᱜ ᱥᱟᱭᱤᱡᱽ ᱴᱟᱜ ᱠᱟᱹᱴᱤᱡ ᱦᱩᱰᱤᱧ ᱦᱩᱰᱤᱧ ᱜᱮ ᱩᱛᱟᱹᱨ ᱦᱩᱭᱩᱜ ᱜᱮᱭᱟ, ᱞᱟᱹᱭ ᱜᱮᱭᱟ ᱠᱚ᱾ ᱛᱚ ᱱᱚᱜᱼᱚᱭ ᱛᱟᱦᱞᱮ ᱱᱤᱭᱟᱹ ᱥᱤᱡᱮᱱ ᱨᱮ ᱡᱚᱢ ᱛᱟᱵᱚ ᱯᱮ SHK᱾ ᱟᱪᱪᱷᱟ᱾ ᱟᱪᱪᱷᱟ, ᱪᱚᱞᱚ, ᱟᱹᱰᱤ ᱱᱟᱯᱟᱭ᱾ ᱚᱱᱟ ᱦᱚᱸ ᱡᱚᱢ ᱢᱮ ᱟᱨ SHK ᱱᱤᱭᱟᱹ ᱥᱤᱡᱮᱱ ᱨᱮᱦᱚᱸ᱾ ᱢᱟᱨᱠᱮᱴ ᱠᱚᱨᱮ ᱨᱮᱦᱚᱸ ᱟᱫᱚ ᱵᱟᱠᱚ ᱟᱹᱠᱷᱨᱤᱧ ᱜᱮᱭᱟ ᱠᱚ ᱚᱱᱛᱮ? ᱟᱪᱪᱷᱟ, ᱟᱪᱪᱷᱟ᱾ ᱟᱫᱚ ᱵᱟᱝᱟ, ᱚᱱᱛᱮ ᱢᱟᱨᱠᱮᱴ ᱵᱟᱡᱟᱨ ᱨᱮᱦᱚᱸ᱾ ᱵᱟᱝ ᱧᱟᱢᱚᱜᱼᱟ, ᱡᱚᱠᱷᱚᱱ ᱡᱤᱱᱤᱥ ᱵᱟᱝ ᱧᱟᱢᱚᱜᱼᱟ, ᱛᱚᱠᱷᱚᱱ ᱜᱮ ᱢᱚᱱᱮ ᱦᱩᱭᱩᱜᱼᱟ, ᱡᱩᱫᱤ ᱛᱟᱦᱮᱸ ᱞᱮᱱᱠᱷᱟᱱ ᱡᱚᱢ ᱦᱩᱭᱩᱜᱼᱟ᱾ ᱟᱨ ᱥᱩᱨ ᱨᱮ ᱡᱟᱦᱟᱸᱭ ᱡᱤᱱᱤᱥ ᱠᱚ ᱧᱮᱞ ᱧᱟᱢ ᱜᱮᱭᱟ ᱠᱚ, "ᱳ, ᱱᱤᱭᱟᱹ ᱡᱤᱱᱤᱥ ᱢᱟ ᱟᱞᱮ ᱥᱮᱱ ᱦᱚᱸ ᱮᱵᱮᱞᱮᱵᱮᱞ ᱜᱮᱭᱟ", ᱱᱤᱝᱠᱟ᱾ ᱟᱪᱪᱷᱟ᱾ ᱟᱪᱪᱷᱟ, ᱪᱚᱭᱮᱥ ᱜᱮ ᱵᱟᱹᱱᱩᱜ ᱟᱠᱟᱫᱼᱟ ᱵᱟᱝ? ᱦᱳᱭ, ᱱᱮᱛᱟᱨ ᱜᱮ᱾ ᱦᱳᱭ᱾ SHK, ᱦᱳᱭ, ᱵᱮᱝᱜᱚᱞᱤ ᱜᱮ ᱪᱟᱹᱞᱩᱜ ᱠᱟᱱᱟ᱾ ᱯᱷᱳᱱ ᱛᱮ ᱟᱫᱚ ᱨᱚᱯᱚᱲ ᱦᱩᱭᱩᱜ ᱠᱟᱱᱟ᱾ ᱦᱮᱸ᱾ ᱱᱮᱛᱟᱨ ᱜᱮ ᱧᱟᱢᱚᱜ ᱜᱮᱭᱟ ᱚᱱᱟ ᱫᱚ᱾ ᱥᱤᱡᱮᱱ, ᱱᱮᱛᱟᱨ ᱫᱚ ᱪᱮᱫ ᱠᱚ ᱞᱟᱹᱭᱟ, 12 ᱢᱟᱥᱤ ᱤᱭᱟᱹ ᱛᱮᱦᱚᱸ ᱠᱚ ᱱᱚᱝᱠᱟ ᱦᱩᱭᱩᱜ ᱠᱟᱱ ᱜᱮᱭᱟ᱾ ᱡᱮᱢᱚᱱ ᱩᱞ, ᱡᱮᱢᱚᱱ ᱟᱵᱚ ᱵᱚᱱ ᱵᱟᱰᱟᱭᱟ ᱡᱮ ᱛᱳᱢᱟᱨ ᱢᱤᱫᱴᱟᱝ ᱥᱤᱡᱮᱱ ᱜᱮ, ᱠᱤᱱᱛᱩ ᱢᱤᱫᱴᱟᱝ ᱥᱤᱡᱮᱱ ᱫᱚ ᱵᱟᱝ ᱜᱮ, ᱱᱤᱭᱟᱹ ᱚᱠᱛᱚ ᱦᱚᱸ ᱩᱞ ᱧᱟᱢᱚᱜ ᱠᱟᱱ ᱜᱮᱭᱟ ᱵᱟᱡᱟᱨ ᱨᱮ᱾ ᱡᱷᱚᱛᱚ ᱡᱤᱱᱤᱥ ᱜᱮ ᱱᱮᱛᱟᱨ ᱫᱚ 12 ᱢᱟᱥᱤᱭᱟᱹ ᱠᱚ ᱪᱟᱥᱮᱜᱼᱟ ᱠᱚ᱾ ᱯᱤᱠᱱᱤᱠ ᱨᱮᱫᱚ ᱵᱟᱹᱧ ᱥᱮᱱ ᱟᱠᱟᱱᱟ᱾ ᱯᱤᱠᱱᱤᱠ ᱨᱮ ᱱᱤᱭᱟᱹ ᱫᱷᱟᱣ ᱫᱚ ᱵᱟᱹᱧ ᱥᱮᱱ ᱟᱠᱟᱱᱟ᱾ ᱠᱟᱹᱢᱤ ᱜᱮ, ᱢᱟᱱᱮ ᱪᱮᱫ, ᱠᱟᱹᱢᱤ ᱛᱟᱦᱮᱸ ᱞᱮᱱ ᱛᱤᱧᱟᱹ, ᱚᱱᱟ ᱠᱷᱟᱹᱛᱤᱨ ᱵᱟᱹᱧ ᱥᱮᱱ ᱫᱟᱲᱮ ᱟᱠᱟᱫᱼᱟ᱾ ᱯᱤᱠᱱᱤᱠ ᱦᱚᱸ ᱡᱚᱭᱮᱱ ᱵᱟᱹᱧ ᱫᱟᱲᱮ ᱟᱠᱟᱫᱼᱟ᱾ ᱠᱟᱹᱢᱤ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱠᱷᱟᱱ ᱫᱚ ᱦᱚᱭᱛᱳᱧ ᱡᱚᱭᱮᱱ ᱠᱮ ᱜᱮᱭᱟ᱾ ᱟᱨ ᱟᱯᱮ ᱢᱟᱯᱮ ᱯᱤᱠᱱᱤᱠ ᱠᱮᱜᱼᱟ ᱯᱮ ᱵᱟᱝ? ᱵᱟᱝᱜᱮ, ᱵᱟᱹᱧ ᱵᱟᱲᱟᱭ ᱜᱮᱭᱟ᱾ SHK ᱵᱟᱹᱧ ᱵᱟᱲᱟᱭ ᱜᱮᱭᱟ ᱠᱷᱩᱵ ᱮᱠᱴᱟ ᱫᱚ, ᱱᱟᱥᱮ ᱫᱷᱟᱨᱟ ᱡᱟᱥᱴ, ᱢᱟᱱᱮ ᱠᱤᱪᱷᱩᱴᱟ ᱵᱩᱡᱷᱟᱹᱣ ᱜᱤᱭᱟᱹᱧ ᱦᱟᱞᱠᱟ, ᱡᱩᱫᱤ ᱨᱚᱲ ᱢᱟᱱᱮ᱾ ᱯᱩᱨᱟᱹᱴᱟ ᱫᱚ ᱵᱟᱹᱧ ᱵᱩᱡᱷᱟᱹᱣ ᱫᱟᱲᱮᱭᱟᱜ ᱜᱮᱭᱟ ᱟᱨ ᱨᱚᱲ ᱦᱚᱸ ᱵᱟᱝ ᱜᱮ, ᱠᱤᱱᱛᱩ ᱨᱚᱲ ᱡᱟᱦᱟᱸᱭ ᱠᱚ ᱨᱚᱲ᱾ ᱟᱪᱪᱷᱟ, ᱟᱢ ᱦᱚᱸ ᱵᱟᱢ ᱪᱟᱞᱟᱣ ᱠᱟᱱᱟ? ᱱᱤᱛᱚᱜ ᱥᱚᱢᱚᱭ ᱢᱮᱱᱟᱜ ᱨᱮ, ᱪᱮᱫ ᱠᱚ ᱞᱟᱹᱭᱟ, ᱥᱚᱢᱚᱭ ᱢᱮᱱᱟᱜ ᱨᱮ ᱵᱷᱟᱜᱮ ᱴᱷᱤᱠ ᱪᱮᱫ ᱠᱚ ᱯᱤᱠᱱᱤᱠ ᱠᱚ ᱢᱚᱡᱽ ᱢᱚᱥᱛᱤ ᱛᱟᱵᱚᱱ ᱯᱮ᱾ ᱯᱟᱱᱛᱟ? ᱪᱮᱫ ᱠᱚ ᱞᱟᱹᱭ ᱜᱮᱭᱟ? ᱵᱟᱹᱧ ᱵᱟᱲᱟᱭᱟ᱾ ᱠᱤᱱᱛᱩ ᱯᱩᱭᱥᱟᱹ ᱫᱚᱧ ᱵᱟᱲᱟᱭᱟ ᱪᱮᱫ ᱠᱚ ᱞᱟᱹᱭᱟ᱾ ᱯᱩᱭᱥᱟᱹ ᱫᱚᱧ ᱵᱟᱲᱟᱭᱟ ᱡᱮ ᱴᱚᱝᱠᱟ ᱠᱚ ᱞᱟᱹᱭᱟ᱾ ᱟᱨ ᱴᱟᱠᱟ ᱫᱚ ᱪᱮᱫ ᱠᱚ ᱞᱟᱹᱭᱟ ᱵᱟᱹᱧ ᱵᱟᱲᱟᱭᱟ᱾ ᱪᱮᱫ ᱠᱚ ᱞᱟᱹᱭ ᱜᱮᱭᱟ ᱩᱲᱤᱭᱟ ᱛᱮᱫᱚ? ᱟᱪᱪᱷᱟ᱾ ᱵᱷᱟᱛᱟ ᱵᱟᱝ? ᱵᱷᱟᱛᱟ ᱠᱚ ᱞᱟᱹᱭ ᱜᱮᱭᱟ᱾ ᱟᱞᱮ ᱱᱚᱛᱮ ᱫᱚ ᱵᱷᱟᱛᱟ ᱡᱮᱢᱚᱱ ᱞᱟᱹᱭ ᱠᱮᱜᱼᱟᱢ, ᱩᱲᱤᱭᱟ ᱛᱮᱠᱚ ᱠᱚ ᱞᱟᱹᱭᱟ ᱠᱚ, ᱠᱤᱱᱛᱩ ᱱᱚᱛᱮ ᱫᱚ ᱟᱵᱟᱨ ᱵᱮᱝᱜᱚᱞᱤ ᱛᱮᱫᱚ ᱵᱷᱟᱛ, ᱵᱮᱝᱜᱚᱞᱤ ᱛᱮᱫᱚ ᱵᱷᱟᱛ᱾ ᱱᱚᱨᱢᱮᱞ ᱵᱚᱭ, ᱪᱟᱞᱟᱣ ᱠᱟᱹᱱᱟᱹᱧ ᱛᱚ, ᱩᱲᱤᱥᱥᱟ ᱫᱚ ᱪᱟᱞᱟᱣ ᱦᱩᱭ ᱠᱟᱱ ᱜᱮᱭᱟ, ᱟᱞᱮᱭᱟᱜ ᱫᱤᱥᱚᱢ ᱚᱲᱟᱜ᱾ ᱮᱵᱟᱨᱴᱟ ᱥᱚᱢᱚᱭ ᱟᱨ ᱚᱠᱛᱚ ᱵᱟᱝ ᱛᱮ, ᱢᱟᱱᱮ, ᱩᱱᱟᱹᱜ ᱴᱟ ᱫᱟᱬᱟ ᱵᱟᱝ ᱦᱩᱭ ᱠᱟᱱᱟ᱾ ᱱᱤᱭᱟᱹ ᱫᱚ ᱢᱮᱱ ᱠᱟᱛᱷᱟ ᱠᱟᱱᱟ᱾ ᱞᱚᱠᱰᱟᱣᱩᱱ ᱞᱟᱦᱟᱨᱮ ᱡᱟ ᱪᱟᱞᱟᱣ ᱞᱮᱱᱟᱹᱧ, ᱟᱨ ᱵᱚᱸᱜᱟ ᱨᱮ ᱪᱟᱞᱟᱣ ᱦᱩᱭᱩᱜ ᱜᱮᱭᱟ, ᱚᱱᱟ ᱦᱚᱸ, ᱚᱱᱟ ᱫᱚ ᱦᱩᱰᱤᱧ ᱵᱮᱞᱟ ᱟᱨᱠᱤ ᱪᱟᱞᱟᱣ ᱦᱩᱭ ᱞᱮᱱᱟ, ᱢᱚᱴᱟᱢᱩᱴᱤ ᱟᱹᱰᱤ ᱫᱤᱱ ᱜᱮ ᱦᱩᱭᱮᱱᱟ ᱤᱱᱠᱟᱹ᱾ ᱵᱟᱠᱷᱟᱱ ᱫᱚ ᱱᱤᱭᱟᱹ ᱢᱚᱫᱽᱫᱷᱮ ᱨᱮ ᱞᱚᱠᱰᱟᱣᱩᱱ ᱯᱚᱨ ᱫᱚ ᱪᱟᱞᱟᱣ ᱜᱮ ᱵᱟᱝ ᱦᱩᱭ ᱠᱟᱱᱟ ᱚᱱᱠᱟ ᱫᱟᱬᱟᱱ᱾ ᱟᱨ ᱪᱟᱞᱟᱣ ᱞᱮᱱᱠᱷᱟᱱ ᱦᱚᱸ ᱫᱟᱬᱟᱱ ᱨᱮᱱᱟᱜ ᱴᱟᱭᱤᱢ ᱴᱟ ᱵᱟᱝ ᱛᱟᱦᱮᱸ ᱞᱮᱱᱟ, ᱛᱚ ᱚᱱᱟ ᱠᱷᱟᱹᱛᱤᱨ ᱤᱧ ᱫᱚ ᱵᱟᱹᱧ ᱫᱟᱬᱟ ᱟᱠᱟᱫᱼᱟ᱾ ᱟᱪᱪᱷᱟ, ᱪᱚᱞᱚ, ᱟᱹᱰᱤ ᱱᱟᱯᱟᱭ ᱠᱟᱛᱷᱟ ᱠᱟᱱᱟ ᱱᱚᱣᱟ ᱦᱚᱸ, SHK Bengali ᱵᱟᱝ? ᱡᱚᱛᱚ ᱦᱚᱲ ᱟᱫᱚ, ᱠᱤᱪᱷᱩ ᱦᱚᱲ ᱫᱚᱠᱚ ᱵᱟᱰᱟᱭ ᱜᱮᱭᱟ, ᱠᱤᱪᱷᱩ ᱦᱚᱲ ᱫᱚ ᱵᱟᱠᱚ ᱵᱟᱰᱟᱭ ᱜᱮᱭᱟ᱾ ᱢᱟᱱᱮ, ᱮᱠᱥᱟᱞ ᱫᱚ ᱵᱟᱝ ᱜᱮ, ᱡᱟᱥᱴ ᱮᱵᱷᱨᱤᱰᱮ ᱡᱩᱫᱤ ᱢᱤᱫ ᱢᱟᱥ ᱜᱮ ᱡᱩᱫᱤᱧ ᱨᱚᱯᱚᱲᱟ ᱥᱮ, ᱡᱩᱫᱤ ᱥᱩᱨ ᱠᱚᱨᱮ ᱡᱩᱫᱤ ᱠᱚ ᱛᱟᱦᱮᱱᱟ ᱱᱚᱝᱠᱟ ᱩᱲᱤᱭᱟᱹ ᱠᱚ, ᱛᱟᱦᱚᱞᱮ ᱠᱷᱟᱱ ᱫᱚ ᱨᱚᱯᱚᱲ ᱦᱩᱭᱩᱜ ᱜᱮᱭᱟ᱾ ᱟᱨ ᱟᱞᱮ ᱢᱟ ᱩᱲᱤᱭᱟᱹ ᱫᱚ ᱵᱟᱹᱪᱩᱜ ᱠᱚᱫᱚ ᱚᱸᱰᱮ ᱢᱟ, ᱥᱟᱱᱛᱟᱲ᱾ ᱟᱪᱪᱷᱟ, ᱵᱮᱝᱜᱚᱞᱤ ᱠᱚ ᱵᱟᱝ? ᱦᱮᱸ᱾ ᱦᱳᱭ, ᱵᱮᱝᱜᱚᱞᱤ ᱵᱷᱟᱥᱟ᱾ ᱢᱟᱱᱮ, ᱟᱵᱟᱨ ᱠᱤᱪᱷᱩ ᱵᱮᱝᱜᱚᱞᱤ ᱨᱮᱱᱟᱜ ᱴᱟᱱ ᱢᱮᱱᱟᱜᱼᱟ, ᱡᱮᱢᱚᱱ ᱱᱩᱠᱩ ᱤᱭᱟᱹ, ᱪᱤᱞᱤ ᱠᱚ ᱢᱮᱱ ᱛᱟᱠᱚᱣᱟ? ᱱᱮᱯᱟᱞ, ᱱᱩᱠᱩᱣᱟᱜ ᱦᱚᱸ ᱠᱟᱹᱴᱤᱡ ᱵᱷᱟᱥᱟ, ᱢᱟᱱᱮ, ᱵᱮᱝᱜᱚᱞᱤ ᱴᱟᱭᱤᱯ ᱜᱮ, ᱠᱤᱱᱛᱩ ᱯᱨᱚᱯᱟᱨᱞᱤ ᱵᱮᱝᱜᱚᱞᱤ ᱫᱚ ᱵᱟᱝ ᱜᱮ᱾ ᱤᱭᱟᱹ, ᱟᱥᱟᱢ, ᱱᱩᱠᱩ ᱦᱚᱸ ᱠᱤᱪᱷᱩ ᱠᱤᱪᱷᱩ ᱦᱚᱲ ᱢᱮᱱᱟᱜ ᱠᱚᱣᱟ, ᱠᱤᱪᱷᱩ ᱫᱤᱠᱩ ᱠᱚ ᱟᱨᱠᱤ᱾ ᱢᱤᱫ ᱫᱷᱟᱣ ᱡᱩᱫᱤᱢ ᱨᱚᱲ ᱯᱟᱹᱨᱠᱟᱹᱜᱼᱟ, ᱛᱟᱦᱞᱮ ᱠᱷᱟᱱ ᱫᱚ ᱵᱟᱹᱭ ᱵᱟᱹᱭ ᱛᱮ᱾ BS ᱥᱮᱰ ᱵᱚᱭ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱱᱚᱨᱢᱮᱞ ᱵᱚᱭ, ᱠᱳᱱᱳ ᱫᱤᱱ ᱦᱚᱸ ᱩᱲᱤᱥᱥᱟ ᱫᱟᱬᱟᱱᱮᱢ ᱥᱮᱱ ᱟᱠᱟᱱᱟ? ᱢᱚᱫᱚᱱ ᱢᱳᱦᱚᱱ, ᱠᱷᱚᱵᱚᱨ ᱠᱚᱫᱚ ᱱᱟᱯᱟᱭ ᱜᱮᱭᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱵᱟᱢ ᱪᱟᱞᱟᱣ ᱟᱠᱟᱱᱟ ᱵᱟᱝ? ᱪᱚᱞᱚ᱾ ᱟᱫᱚ ᱚᱠᱟᱨᱮ ᱯᱷᱟᱥᱴ ᱴᱟᱭᱤᱢ ᱚᱠᱟᱨᱮ ᱫᱟᱬᱟᱱᱮᱢ ᱪᱟᱞᱟᱣ ᱟᱠᱟᱱᱟ? ᱟᱨ ᱡᱚᱢ ᱵᱟᱲᱟ ᱠᱮᱜᱼᱟ ᱯᱮ? BS ᱥᱮᱰ ᱵᱚᱭ᱾ ᱟᱪᱪᱷᱟ, ᱱᱤᱛᱚᱜ ᱯᱮ ᱡᱚᱢ ᱠᱮᱜᱼᱟ ᱵᱟᱝ? ᱦᱟᱱᱮ ᱛᱟᱦᱞᱮ ᱱᱚᱨᱢᱟᱞ ᱵᱚᱭ ᱪᱮᱫ ᱮ ᱢᱮᱛᱟᱢ ᱠᱟᱱᱟᱭ? BS ᱥᱮᱰ ᱵᱚᱭ, ᱧᱮᱞ ᱛᱟᱭ ᱢᱮ, ᱩᱱᱤᱭᱟᱜ ᱢᱮᱥᱮᱡᱽ ᱨᱮᱱᱟᱜ ᱨᱤᱯᱞᱟᱭ ᱮᱢᱟᱭ ᱢᱮ᱾ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱛᱤᱥᱚᱜ ᱯᱮ ᱥᱟᱠᱨᱟᱛᱚᱜ ᱠᱟᱱ ᱛᱟᱵᱚᱣᱟ, ᱢᱚᱫᱚᱱ ᱢᱳᱦᱚᱱ? ᱟᱞᱮ ᱱᱚᱛᱮ ᱫᱚ ᱱᱚᱜᱼᱚᱭ ᱛᱚᱨᱟ ᱱᱟᱜ 13 ᱛᱟᱹᱨᱤᱠᱷ ᱠᱷᱚᱱ ᱥᱴᱟᱨᱴ ᱟᱞᱮ ᱱᱚᱛᱮ ᱫᱚ ᱡᱷᱚᱛᱚ᱾ 13, 14, 14, 15 ᱱᱤᱝᱠᱟᱹ᱾ ᱟᱞᱮ ᱱᱚᱛᱮ ᱫᱚ ᱱᱟᱜ 14, 15, ᱟᱨᱚ 13 ᱛᱟᱹᱨᱤᱠᱷ ᱠᱷᱚᱱ ᱜᱮᱠᱚ ᱥᱴᱟᱨᱴ ᱮᱜᱼᱟ ᱱᱟᱜ, ᱢᱟᱱᱮ ᱜᱟᱯᱟ ᱠᱷᱚᱱ ᱜᱮ ᱟᱨᱠᱤ᱾ ᱟᱹᱰᱤ ᱱᱟᱯᱟᱭ ᱠᱟᱛᱷᱟ ᱠᱟᱱᱟ ᱱᱚᱣᱟ ᱢᱟ, SHG᱾ 14 ᱛᱟᱹᱨᱤᱠᱷ ᱵᱟ? ᱪᱚᱞᱚ, ᱱᱟᱯᱟᱭ ᱛᱮ ᱥᱟᱠᱨᱟᱛ ᱠᱚ ᱢᱟᱱᱟᱣ ᱛᱟᱵᱚ ᱯᱮ᱾ ᱟᱨ ᱟᱪᱪᱷᱟ, BS sad ᱵᱚᱭ ᱵᱷᱟᱜᱮ ᱵᱟᱲᱟᱭᱟᱭ ᱩᱲᱤᱭᱟ ᱢᱚᱱᱮ ᱦᱩᱭᱩᱜ ᱠᱟᱱᱟ᱾ ᱦᱚᱯᱚᱱ ᱵᱟ ᱵᱞᱚᱜᱟᱨ, ᱡᱚᱦᱟᱨ ᱜᱮ ᱫᱟᱫᱟ᱾ ᱫᱟᱫᱟ, ᱚᱠᱟ ᱠᱷᱚᱱ ᱵᱚᱱ ᱞᱟᱹᱭᱮᱜᱼᱟ ᱦᱚᱯᱚᱱ ᱫᱟ? ᱠᱷᱤᱪᱟᱹ ᱵᱟᱦᱟ, ᱡᱚᱦᱟᱨ ᱜᱮ᱾ ᱟᱨ ᱤᱧ ᱫᱚ ᱱᱟᱯᱟᱭ ᱜᱤᱭᱟᱹᱧ᱾ ᱤᱧ ᱫᱚ ᱱᱟᱯᱟᱭ ᱜᱤᱭᱟᱹᱧ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱥᱟᱠᱨᱟᱛ ᱫᱚ ᱛᱤᱥ ᱵᱚᱱ ᱢᱟᱱᱟᱣᱮᱫᱼᱟ? ᱟᱪᱪᱷᱟ, ᱦᱚᱯᱚᱱ ᱵᱟ ᱡᱟᱢᱥᱮᱫᱽᱯᱩᱨ ᱠᱷᱚᱱ ᱟᱹᱰᱤ ᱟᱹᱰᱤ ᱥᱟᱨᱦᱟᱣ᱾ ᱟᱨ ᱚᱱᱛᱮ ᱫᱚ ᱱᱤᱛᱚᱜ ᱫᱚ ᱪᱮᱫ ᱦᱩᱭᱩᱜ ᱠᱟᱱᱟ? ᱪᱚᱞᱚ, ᱟᱹᱰᱤ ᱱᱟᱯᱟᱭ᱾ ᱱᱚᱨᱢᱟᱞ ᱵᱚᱭ, ᱟᱨᱚ ᱦᱤᱡᱩᱜ ᱢᱮ ᱱᱟᱜ, ᱴᱟᱭᱤᱢ ᱚᱠᱛᱚ ᱛᱟᱦᱮᱱ ᱠᱷᱟᱱ᱾ ᱤᱧ ᱦᱚᱸ ᱟᱨ ᱵᱟᱹᱧ ᱛᱟᱦᱮᱱᱟ, ᱴᱟᱭᱤᱢ ᱚᱠᱛᱚ ᱦᱚᱸ ᱥᱮᱴᱮᱨ ᱦᱤᱡᱩᱜ ᱠᱟᱱᱟ᱾ ᱳᱠᱮ᱾ ᱟᱞᱮ ᱫᱚ ᱨᱟᱥᱜᱳᱵᱤᱱᱫᱚ ᱠᱟᱱᱟᱞᱮ, BS sad ᱵᱚᱭ᱾ ᱟᱞᱮ ᱫᱚ ᱨᱟᱥᱜᱳᱵᱤᱱᱫᱚ ᱵᱞᱚᱠ ᱠᱟᱱᱟᱞᱮ ᱟᱞᱮ ᱫᱚ᱾ ᱟᱞᱮ ᱫᱚ ᱨᱟᱥᱜᱳᱵᱤᱱᱫᱚ ᱵᱞᱚᱠ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱛᱚ ᱩᱥᱟᱹᱨᱟ ᱜᱮ ᱞᱟᱹᱭ ᱛᱟᱵᱚ ᱯᱮ, ᱤᱧᱟᱹᱜ ᱚᱠᱛᱚ ᱦᱚᱸ ᱥᱮᱴᱮᱨ ᱦᱤᱡᱩᱜ ᱠᱟᱱ ᱛᱤᱧᱟᱹ ᱟᱨ ᱡᱟᱹᱥᱛᱤ ᱜᱷᱟᱹᱲᱤᱡ ᱞᱟᱭᱤᱵᱷ ᱨᱮ ᱵᱟᱹᱧ ᱛᱟᱦᱮᱱᱟ ᱱᱟᱜ, ᱦᱮᱸ ᱥᱮ? ᱟᱪᱪᱷᱟ, ᱛᱤᱱᱟᱹᱜ ᱜᱟᱱ ᱵᱟᱝ? ᱡᱟ ᱜᱟᱹᱲᱤ ᱟᱥᱮᱱ ᱠᱚ ᱞᱟᱹᱜᱤᱫ ᱫᱚᱦᱚ ᱦᱩᱭ ᱠᱟᱱᱟ ᱟᱨ ᱵᱚᱸᱜᱟ ᱵᱟᱠᱷᱨᱟ ᱫᱚᱦᱚ ᱦᱩᱭ ᱠᱟᱱᱟ, ᱤᱱᱟᱹᱜᱮ᱾ ᱦᱮᱸ, ᱪᱮᱫᱟᱜ ᱵᱟᱝ ᱜᱮ? ᱵᱟᱰᱟᱭ ᱜᱮ, SHK, ᱦᱮᱸᱥᱮ? ᱛᱷᱚᱲᱟ ᱜᱟᱱ, ᱡᱟᱹᱥᱛᱤ ᱫᱚ ᱵᱟᱝ᱾ ᱛᱚ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ᱾ ᱛᱚ ᱦᱤᱡᱩᱜ ᱛᱟᱵᱚᱱ ᱯᱮ ᱱᱟᱜ ᱟᱨᱚ ᱜᱟᱯᱟ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱮᱧ ᱢᱩᱪᱟᱹᱫᱮᱜᱼᱟ᱾ ᱱᱮᱠᱥᱴ ᱮᱯᱤᱥᱳᱰ ᱢᱮ ᱦᱳᱭ᱾ ᱦᱳᱭ᱾ ᱛᱚ ᱦᱤᱡᱩᱜ ᱛᱟᱵᱚᱱ ᱯᱮ ᱱᱟᱜ ᱜᱟᱯᱟ ᱟᱨᱚ᱾ ᱛᱚ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ, ᱟᱵᱟᱨ ᱱᱮᱠᱥᱴ ᱵᱷᱤᱰᱤᱭᱳ ᱨᱮ᱾ ᱳᱠᱮ, ᱴᱟᱴᱟ, ᱵᱟᱭ ᱵᱟᱭ᱾ ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚᱱ ᱯᱮ᱾ ᱳᱠᱮ᱾